Berwa YouTube Kora Rabilal. ᱯᱟᱜᱽᱞᱟ ᱪᱟᱵᱟᱭᱮᱱᱟᱹᱧ ᱥᱟᱹᱨᱤ ᱥᱟᱹᱨᱤ᱾ ᱟᱫᱚ ᱠᱟᱛᱷᱟ ᱪᱮᱫ ᱤᱧ ᱢᱮᱱᱫᱟ ᱵᱟᱲᱟᱭ? ᱵᱚᱨᱫᱷᱚᱢᱟᱱ ᱥᱟᱸᱜᱟᱛ ᱠᱩᱲᱤ ᱟᱢ, ᱢᱚᱱᱮ ᱵᱚᱫᱚᱞ ᱢᱚᱱᱮᱧ ᱮᱢᱟ᱾ ᱤᱧᱟᱹᱜ ᱢᱚᱱᱮ ᱟᱢᱮᱢ ᱡᱩᱜᱟ, ᱵᱟᱨᱚ ᱢᱟᱥᱤ ᱱᱟᱥᱤ ᱠᱷᱩᱥᱤ᱾ ᱤᱧᱟᱹᱜ ᱢᱚᱱᱮ ᱟᱢ ᱦᱚᱸ ᱡᱩᱜᱟᱣ ᱢᱮ, ᱵᱟᱨᱚ ᱢᱟᱥᱤ ᱱᱟᱥᱤ ᱠᱷᱩᱥᱤ᱾ ᱟᱫᱚ ᱱᱮᱛᱟᱨ ᱢᱟ, ᱟᱪᱪᱷᱟ, ᱢᱤᱫᱴᱮᱡ ᱜᱚᱞᱯᱚᱧ ᱞᱟᱹᱭ ᱯᱮᱜᱮ, ᱦᱮᱸ? ᱠᱟᱛᱷᱟ ᱫᱚ ᱱᱚᱝᱠᱟ ᱛᱟᱦᱮᱸ ᱠᱟᱱᱟ, ᱤᱧᱨᱮᱱ ᱢᱤᱫᱴᱮᱱ ᱥᱮᱫᱟᱭ ᱫᱩᱞᱟᱹᱲᱤᱭᱟᱹᱭ ᱛᱟᱦᱮᱸ ᱠᱟᱱᱟ, ᱵᱩᱡᱽ ᱫᱟᱯᱮ, ᱜᱟᱛᱮ ᱠᱩᱲᱤ ᱟᱨᱠᱤ᱾ ᱟᱫᱚ ᱩᱱᱤ ᱜᱟᱛᱮ ᱠᱩᱲᱤ ᱫᱚ ᱟᱹᱰᱤ ᱠᱟᱡᱟᱠ ᱤᱧ ᱫᱩᱞᱟᱹᱲᱤ ᱠᱟᱱ ᱛᱟᱦᱮᱱᱟ, ᱴᱷᱤᱠ ᱜᱮᱭᱟ ᱛᱚ? ᱟᱫᱚ ᱟᱹᱰᱤ ᱫᱤᱱ ᱞᱤᱧ ᱫᱩᱞᱟᱹᱲ ᱮᱱᱟ, ᱢᱮᱱᱠᱷᱟᱱ ᱩᱱᱤ ᱠᱩᱲᱤ ᱫᱚ ᱟᱡ ᱜᱚ ᱵᱟᱵᱟᱣᱟᱜ ᱠᱟᱛᱷᱟ ᱛᱮᱭ ᱵᱟᱹᱜᱤᱭᱟᱫᱤᱧᱟ, ᱵᱩᱡᱷᱟᱹᱣ ᱛᱚ? ᱟᱡ ᱜᱚ ᱵᱟᱵᱟᱣᱟᱜ ᱠᱟᱛᱷᱟᱭ ᱟᱸᱡᱚᱢ ᱠᱮᱫᱟ, ᱤᱧᱟᱹᱜ ᱫᱩᱞᱟᱹᱲ ᱜᱮ ᱵᱟᱭ ᱵᱩᱡᱷᱟᱹᱣ ᱞᱮᱫᱟ᱾ ᱟᱫᱚ ᱚᱱᱟᱛᱮᱧ ᱢᱮᱛᱟᱭ ᱠᱟᱱᱟ᱾ ᱦᱮᱸ, ᱦᱮᱞᱳ, ᱴᱷᱤᱠ᱾ ᱦᱮᱸ, ᱟᱹᱰᱤ ᱢᱚᱡᱽ᱾ ᱱᱚᱰᱮ ᱥᱟᱜᱮᱱ ᱵᱟᱹᱵᱩ ᱟᱨ ᱨᱟᱡᱤᱵ ᱵᱟᱥᱠᱮ ᱢᱮᱱᱟᱭᱟ ᱟᱨ ᱢᱮᱨᱤ ᱢᱟᱱᱰᱤ, ᱢᱮᱨᱤ ᱢᱟᱱᱰᱤ, ᱟᱢ ᱡᱟᱦᱟᱸ ᱨᱮᱜᱮᱢ ᱛᱟᱦᱮᱱ ᱠᱟᱱᱟ, ᱩᱥᱟᱹᱨᱟ ᱢᱟᱪᱷᱟ ᱩᱥᱩᱞ ᱯᱤᱸᱰᱟᱹ ᱛᱮᱢ ᱦᱤᱡᱩᱜ ᱠᱟᱱ ᱛᱟᱵᱚᱱᱟ᱾ ᱢᱮᱨᱤ ᱢᱟᱱᱰᱤ ᱟᱨ ᱨᱟᱭᱢᱚᱱᱤ ᱟᱨ ᱯᱷᱤᱞᱤᱯ, ᱫᱮᱞᱟ ᱡᱚᱛᱚ ᱦᱚᱲ ᱱᱚᱰᱮ ᱜᱮ ᱦᱤᱡᱩᱜ ᱛᱟᱵᱚᱱ ᱯᱮ, ᱦᱮᱸ ᱥᱮ? ᱢᱩᱪᱟᱹᱫ ᱵᱮᱲᱟ ᱨᱮᱵᱚᱱ ᱨᱟᱹᱥᱠᱟᱹ ᱞᱟᱹᱜᱤᱫ ᱡᱚᱛᱚ ᱦᱚᱲ, ᱦᱮᱸ ᱥᱮ? ᱪᱚᱞᱚ᱾ ᱟᱫᱚ ᱠᱟᱛᱷᱟ ᱫᱚ ᱱᱚᱜᱼᱚ ᱱᱚᱝᱠᱟ ᱛᱟᱦᱮᱸ ᱠᱟᱱᱟ, ᱩᱱᱤ ᱠᱩᱲᱤ ᱫᱚ ᱵᱚᱞᱮ ᱟᱡ ᱜᱚ ᱵᱟᱵᱟᱣᱟᱜ ᱠᱟᱛᱷᱟ ᱛᱮ गाने को प्रस्तुत किया है रविलाल ऑफिशियल कॉम। ᱟᱢ ᱵᱟᱵᱟᱣᱟᱜ ᱠᱟᱛᱷᱟ ᱛᱮᱢ ᱫᱚᱢᱯᱷᱚ ᱟᱹᱫᱤᱧᱟ, ᱟᱢ ᱵᱟᱵᱟᱣᱟᱜ ᱠᱟᱛᱷᱟ ᱛᱮᱢ ᱫᱚᱢᱯᱷᱚ ᱟᱹᱫᱤᱧᱟ᱾ ᱟᱢ ᱵᱟᱵᱟ ᱢᱟᱭ ᱡᱟᱶᱟᱭ ᱢᱮᱭᱟ ᱦᱤᱨᱳ ᱠᱚᱲᱟ, ᱠᱤᱭᱩᱴ ᱠᱚᱲᱟ, ᱪᱟᱹᱠᱨᱤ ᱣᱟᱞᱟ ᱨᱮ᱾ ᱢᱮᱱᱟᱹᱧᱟ ᱛᱚ᱾ ᱟᱫᱚ ᱩᱱᱤ ᱠᱩᱲᱤᱭᱟᱜ ᱧᱩᱛᱩᱢ ᱫᱚ ᱨᱟᱥᱢᱩᱱᱤ ᱛᱟᱦᱮᱸ ᱠᱟᱱᱟ, ᱦᱮᱸ᱾ ᱟᱫᱚ ᱚᱱᱟᱜᱤᱧ ᱢᱮᱛᱟᱭ ᱠᱟᱱᱟ, ᱮᱱᱟᱝ ᱧᱩᱛᱩᱢ ᱪᱤᱠᱟᱹᱭᱮᱱᱟ ᱨᱟᱥᱢᱩᱱᱤ? ᱱᱩᱭ ᱫᱟᱫᱟᱭ ᱨᱟᱜ ᱫᱟ, ᱢᱟᱱᱮ ᱫᱩᱞᱟᱹᱲ ᱨᱮ ᱱᱤᱱᱟᱹᱜ ᱫᱷᱳᱠᱟ᱾